ᱛᱚᱵᱮ ᱠᱚᱲᱟ ᱠᱚ, ᱟᱜᱟᱨ ᱟᱯᱮ ᱨᱮᱱ ᱠᱟᱹᱦᱤ ᱫᱩᱞᱟᱹᱲᱤᱭᱟᱹ ᱦᱮᱱᱟᱜ ᱠᱚ ᱛᱟᱯᱮ ᱟᱨ ᱩᱱᱠᱩ ᱟᱹᱰᱤ ᱜᱮ ᱤᱱᱛᱮᱡᱟᱨᱮᱫ ᱠᱚᱣᱟ ᱯᱮ ᱟᱨ ᱤᱱᱛᱮᱡᱟᱨ ᱠᱟᱛᱮ ᱩᱱᱠᱩᱣᱟᱜ ᱠᱩᱰᱟᱹᱢ ᱥᱟᱛᱮ ᱨᱮᱯᱮ ᱫᱟᱬᱟ ᱵᱟᱲᱟᱭ ᱠᱟᱱᱟ, ᱠᱟᱹᱦᱤ ᱱᱟ ᱠᱟᱹᱦᱤ ᱵᱟᱯᱞᱟ ᱥᱤᱡᱤᱱ ᱨᱮ ᱭᱟ ᱯᱷᱤᱨ ᱥᱚᱨᱦᱟᱭ ᱨᱮ ᱭᱟ ᱯᱷᱤᱨ ᱠᱟᱹᱦᱤ ᱱᱟ ᱠᱟᱹᱦᱤ ᱦᱟᱺᱰᱤ ᱯᱟᱹᱣᱨᱟᱹ ᱧᱩ ᱵᱟᱦᱟᱱᱟ ᱠᱟᱛᱮ ᱩᱱᱠᱩ ᱫᱩᱞᱟᱹᱲ ᱪᱟᱞᱟᱣ ᱠᱟᱛᱮ ᱩᱱᱠᱩ ᱯᱮ ᱛᱚᱞᱟᱥ ᱵᱟᱲᱟᱭᱮᱫ ᱠᱚᱣᱟ ᱟᱨ ᱛᱤᱨᱮ ᱢᱤᱫ ᱡᱷᱟᱞᱟᱠ ᱩᱰᱩᱝᱚᱜ ᱞᱟᱹᱜᱤᱫ ᱯᱮ ᱤᱱᱛᱮᱡᱟᱨᱮᱫ ᱠᱚᱣᱟ, ᱭᱟᱱᱤ ᱩᱱᱤᱭᱟᱜ ᱵᱟᱯᱞᱟ ᱦᱚᱸ ᱯᱟᱥᱮᱡ ᱛᱤᱭᱟᱹᱜᱚᱜ ᱵᱟᱞᱟ ᱦᱮᱱᱟᱜ ᱛᱟᱭᱟ᱾ ᱟᱨ ᱚᱱᱟ ᱥᱚᱢᱚᱭ ᱨᱮᱜᱮ ᱩᱱᱠᱩ ᱥᱟᱶ ᱢᱤᱫ ᱫᱷᱟᱣ ᱟᱯᱮᱭᱟᱜ ᱢᱚᱱᱮ ᱨᱩᱢᱩᱧ ᱟᱨ ᱢᱚᱱᱮ ᱨᱟᱹᱥᱠᱟᱹᱭ ᱞᱟᱹᱜᱤᱫ ᱟᱨ ᱢᱚᱱᱮ, ᱚᱱᱟ ᱠᱚ ᱢᱮᱱ ᱞᱮᱠᱟ ᱥᱩᱠᱩᱱᱚᱜ ᱞᱟᱹᱜᱤᱫ ᱩᱱᱤ ᱥᱟᱶ ᱧᱟᱯᱟᱢᱚᱜ ᱯᱮ ᱢᱮᱱᱫᱟ᱾ ᱞᱮᱠᱤᱱ ᱩᱱᱤ ᱢᱤᱫ ᱫᱷᱟᱣ ᱩᱰᱩᱝᱚᱜ ᱞᱟᱹᱜᱤᱫ ᱟᱹᱰᱤ ᱥᱚᱢᱚᱭ ᱞᱟᱜᱟᱣᱟᱭ ᱠᱟᱱᱟ᱾ ᱩᱱᱤ ᱩᱰᱩᱝᱚᱜᱼᱟ ᱪᱤᱠᱟ ᱠᱟᱛᱮ? ᱛᱚ ᱟᱹᱰᱤ ᱢᱚᱡᱽ, ᱟᱹᱰᱤ ᱨᱳᱢᱟᱱᱴᱤᱠ, ᱟᱹᱰᱤ ᱵᱟᱹᱲᱤᱡ ᱥᱮᱨᱮᱧ ᱠᱟᱱᱟ, ᱡᱟᱦᱟᱸ ᱫᱚ ᱟᱵᱚᱨᱮᱱ ᱥᱚᱵᱥᱮ ᱥᱩᱯᱟᱨ ᱥᱴᱤᱯᱷᱮᱱ ᱫᱟ ᱥᱮᱨᱮᱧ ᱠᱟᱜ ᱛᱟᱵᱚᱱᱟ ᱟᱨ ᱜᱟᱝᱜᱟᱫᱷᱚᱨ ᱞᱤᱨᱤᱠᱥ ᱠᱟᱜ ᱛᱟᱵᱚᱱᱟ ᱟᱨ ᱢᱤᱭᱩᱡᱤᱠ ᱦᱚᱸ ᱥᱴᱤᱯᱷᱮᱱ ᱫᱟ ᱜᱮ ᱢᱤᱭᱩᱡᱤᱠ ᱠᱟᱜ ᱛᱟᱵᱚᱱᱟ᱾ ᱳᱠᱮ, ᱛᱚ ᱜᱟᱛᱮ ᱠᱚ, ᱚᱱᱟ ᱞᱟᱹᱜᱤᱫ ᱛᱮ ᱵᱷᱤᱰᱤᱭᱳ ᱥᱩᱨ ᱠᱚ ᱢᱩᱪᱟᱹᱫ ᱫᱷᱟᱹᱵᱤᱡ ᱧᱮᱞ ᱦᱩᱭᱩᱜ ᱛᱟᱯᱮ, ᱛᱚᱵᱮ ᱯᱟᱛᱟ ᱪᱟᱞᱟᱜ ᱯᱮ ᱱᱤᱭᱟᱹ ᱵᱷᱤᱰᱤᱭᱳ ᱠᱚ ᱟᱱᱫᱟᱨ ᱨᱮ ᱥᱟᱹᱨᱤᱜᱮ ᱛᱤᱱᱟᱹᱜ ᱢᱚᱡᱽ ᱟᱨ ᱱᱟᱯᱟᱭᱟ ᱫᱩᱞᱟᱹᱲᱤᱭᱟᱹ ᱠᱚᱲᱟ ᱠᱩᱲᱤ ᱠᱚ ᱞᱟᱹᱜᱤᱫ ᱥᱮᱨᱮᱧ ᱫᱚ ᱟᱹᱰᱤ ᱢᱚᱡᱽ, ᱟᱹᱰᱤ ᱨᱟᱹᱥᱠᱟᱹ ᱟᱨ ᱢᱟᱡᱟ ᱯᱮ ᱟᱹᱭᱠᱟᱹᱣᱟ ᱱᱤᱭᱟᱹ ᱥᱮᱨᱮᱧ ᱯᱮ ᱟᱸᱡᱚᱢ ᱞᱮᱠᱷᱟᱡ᱾ ᱳᱠᱮ᱾ ᱩᱰᱩᱝ ᱞᱮᱱ ᱢᱮ ᱫᱩᱞᱟᱹᱲ ᱜᱟᱛᱮ ᱞᱮᱱ ᱢᱮ, ᱟᱢ ᱠᱚ ᱤᱫᱤᱢ ᱫᱩᱞᱟᱹᱲ ᱡᱟᱶᱟᱭ ᱚᱲᱟᱜ᱾ ᱱᱤᱛ ᱢᱮᱱᱟᱢ ᱫᱤᱱᱟᱹᱱ ᱵᱟᱝ, ᱜᱟᱯᱟ ᱢᱟ ᱡᱟᱶᱟᱭ ᱛᱟᱢ, ᱢᱚᱱᱮ ᱵᱟᱹᱲᱤᱡ ᱜᱮᱭᱟᱢ ᱫᱩᱞᱟᱹᱲ ᱠᱮᱫᱮ᱾ ᱱᱤᱛ ᱢᱮᱱᱟᱢ ᱫᱤᱱᱟᱹᱱ ᱵᱟᱝ, ᱜᱟᱯᱟ ᱢᱟ ᱡᱟᱶᱟᱭ ᱛᱟᱢ, ᱢᱚᱱᱮ ᱵᱟᱹᱲᱤᱡ ᱜᱮᱭᱟᱢ ᱫᱩᱞᱟᱹᱲ ᱠᱮᱫᱮ᱾